ᱢᱟᱞᱚᱛᱤ ᱢᱩᱨᱢᱩ ᱟᱹᱰᱤ ᱵᱷᱟᱭᱨᱟᱞ ᱟᱠᱟᱱᱟᱭ᱾ ᱚᱱᱟ ᱫᱚ ᱪᱮᱫ, ᱚᱸᱰᱮ ᱜᱤᱫᱟᱹᱨ ᱯᱟᱲᱦᱟᱣ ᱮᱫ ᱠᱚᱣᱟᱭ᱾ ᱩᱱᱤ ᱨᱮᱱ ᱡᱟᱶᱟᱭ ᱛᱮᱫ ᱫᱚ ᱦᱩᱭᱩᱜ ᱠᱟᱱᱟ ᱵᱚᱝᱠᱚ ᱢᱩᱨᱢᱩ᱾ ᱱᱩᱠᱤᱱ ᱵᱟᱱᱟ ᱦᱚᱲ ᱫᱟᱨᱟᱭ ᱛᱮ ᱟᱹᱰᱤ ᱢᱟᱨᱟᱝ ᱢᱟᱥᱴᱟᱨ ᱢᱟᱭᱤᱱᱰ ᱞᱮᱠᱟ ᱠᱤᱱ ᱠᱷᱮᱞᱟᱣ ᱟᱠᱟᱫᱟ᱾ ᱥᱟᱹᱨᱤᱜᱮ ᱛᱮᱦᱮᱧ ᱱᱤᱝᱠᱟᱹᱱ ᱠᱤᱪᱷᱩ ᱦᱚᱲ ᱠᱚ ᱠᱷᱟᱹᱛᱤᱨ ᱛᱮ ᱟᱵᱚᱣᱟᱜ ᱥᱟᱶᱛᱟ ᱵᱟᱝ ᱰᱮᱵᱷᱞᱚᱯᱚᱜ ᱠᱟᱱᱟ᱾ ᱟᱨ ᱱᱩᱠᱩ ᱱᱤᱝᱠᱟᱹ ᱡᱟᱦᱟᱸ ᱞᱮᱠᱟ ᱠᱚ ᱨᱚᱲ ᱫᱟᱠᱚ, ᱱᱤᱝᱠᱟᱹᱱᱟᱜ ᱠᱟᱛᱷᱟ ᱤᱫᱤ ᱠᱟᱛᱮ ᱛᱮᱦᱮᱧ ᱡᱚᱠᱷᱚᱱ ᱠᱷᱟᱱ ᱜᱮ ᱥᱳᱥᱟᱞ ᱢᱤᱰᱤᱭᱟ ᱨᱮ ᱦᱚᱲ ᱠᱚ ᱟᱠᱚᱣᱟᱜ ᱥᱟᱯᱳᱨᱴ ᱨᱮ ᱦᱚᱲ ᱠᱚ ᱟᱹᱜᱩᱭᱮᱫ ᱠᱚᱣᱟ ᱠᱚ, ᱟᱨ ᱱᱤᱝᱠᱟᱹᱱᱟᱜ ᱤᱫᱤ ᱠᱟᱛᱮ ᱛᱮᱦᱮᱧ ᱡᱟᱦᱟᱸ ᱞᱮᱠᱟ ᱵᱷᱟᱜᱮ ᱡᱟᱦᱟᱸᱭ ᱠᱟᱹᱢᱤ ᱠᱟᱱᱟ, ᱥᱚᱢᱟᱡᱽ ᱞᱟᱹᱜᱤᱫ ᱛᱮ ᱵᱷᱟᱜᱮ ᱡᱟᱦᱟᱸᱭ ᱠᱟᱹᱢᱤ ᱠᱟᱱᱟ, ᱥᱟᱶᱛᱟ ᱞᱟᱹᱜᱤᱫ ᱛᱮ ᱩᱱᱤ ᱡᱟᱦᱟᱸᱭ ᱰᱮᱵᱷᱞᱚᱯ ᱞᱟᱹᱜᱤᱫᱚᱜ ᱟᱵᱚᱣᱟᱜ ᱥᱟᱱᱛᱟᱲ ᱥᱟᱶᱛᱟ ᱤᱫᱤ ᱠᱟᱛᱮ, ᱢᱮᱱᱠᱷᱟᱱ ᱩᱱᱤ ᱵᱟᱝ ᱠᱚ ᱰᱮᱵᱷᱞᱚᱯ ᱦᱚᱪᱚᱣᱟᱭ ᱠᱟᱱᱟ, ᱟᱨ ᱵᱟᱝ ᱩᱱᱤ ᱵᱤᱨᱩᱫᱽ ᱨᱮ ᱥᱳᱥᱟᱞ ᱢᱤᱰᱤᱭᱟ ᱨᱮ ᱱᱤᱝᱠᱟᱹᱱᱟᱜ ᱠᱟᱛᱷᱟ ᱠᱚ ᱨᱚᱲ ᱮᱫᱟ᱾ ᱛᱮᱦᱮᱧ ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱞᱮᱠᱟᱭ ᱨᱚᱲ ᱠᱮᱫᱟᱭ, ᱢᱮᱱᱮᱠ ᱡᱟᱦᱟᱸ ᱞᱮᱠᱟ ᱱᱩᱭ ᱞᱟᱹᱭ ᱠᱮᱫ ᱛᱟᱵᱚᱱᱟ ᱱᱚᱰᱮ ᱡᱮ ᱢᱟᱞᱚᱛᱤ ᱢᱩᱨᱢᱩ ᱟᱨ ᱵᱟᱝ ᱵᱟᱝᱠᱟ ᱢᱩᱨᱢᱩ ᱛᱟᱹᱠᱤᱱ ᱡᱟᱦᱟᱸ ᱞᱮᱠᱟ ᱢᱟᱥᱴᱟᱨ ᱢᱟᱭᱤᱱᱰ ᱠᱤᱱ ᱠᱷᱮᱞᱟᱣ ᱠᱟᱫᱟ, ᱱᱚᱣᱟ ᱞᱟᱠᱷ ᱞᱟᱠᱷ ᱠᱳᱴᱤ ᱠᱳᱴᱤ ᱴᱟᱠᱟ ᱠᱤᱱ ᱤᱱᱠᱟᱢ ᱫᱟᱠᱤᱱ᱾ ᱢᱮᱱᱠᱷᱟᱱ ᱛᱮᱦᱮᱧ ᱠᱩᱠᱞᱤ ᱦᱤᱡᱩᱜ ᱠᱟᱱᱟ, ᱛᱮᱦᱮᱧ ᱢᱟᱞᱚᱛᱤ ᱢᱩᱨᱢᱩ ᱟᱨ ᱵᱟᱝ ᱵᱟᱝᱠᱟ ᱢᱩᱨᱢᱩ ᱛᱟᱹᱠᱤᱱ ᱞᱟᱠᱷ ᱞᱟᱠᱷ ᱠᱳᱴᱤ ᱠᱳᱴᱤ ᱴᱟᱠᱟ ᱡᱟᱦᱟᱸ ᱠᱤᱱ ᱤᱱᱠᱟᱢ ᱫᱟᱠᱤᱱ, ᱱᱚᱣᱟ ᱠᱳᱴᱤ ᱠᱳᱴᱤ ᱥᱮ ᱞᱟᱠᱷ ᱞᱟᱠᱷ ᱴᱟᱠᱟ ᱤᱱᱠᱟᱢ ᱠᱟᱛᱮ ᱱᱚᱣᱟ ᱴᱟᱠᱟ ᱫᱚᱠᱤᱱ ᱚᱠᱟᱭ ᱫᱟᱠᱤᱱ? ᱛᱮᱦᱮᱧ ᱱᱚᱣᱟ ᱦᱚᱸ ᱢᱤᱫ ᱢᱟᱨᱟᱝ ᱠᱩᱠᱞᱤ ᱥᱮᱴᱮᱨ ᱟᱠᱟᱱᱟ᱾ ᱛᱮᱦᱮᱧ ᱱᱩᱠᱩ ᱡᱟᱦᱟᱸ ᱞᱮᱠᱟ ᱡᱮ ᱱᱩᱠᱤᱱ ᱞᱟᱠᱷ ᱞᱟᱠᱷ ᱴᱟᱠᱟ ᱠᱤᱱ ᱤᱱᱠᱟᱢ ᱫᱟᱠᱤᱱ, ᱵᱤᱱᱟᱹ ᱯᱚᱭᱥᱟ ᱛᱮ ᱜᱤᱫᱽᱨᱟᱹ ᱵᱟᱹᱠᱤᱱ ᱯᱟᱲᱦᱟᱣᱮᱫ ᱠᱚᱣᱟ, ᱛᱮᱦᱮᱧ ᱚᱸᱰᱮ ᱯᱚᱭᱥᱟ ᱫᱤᱭᱮ ᱜᱤᱫᱽᱨᱟᱹ ᱠᱤᱱ ᱯᱟᱲᱦᱟᱣᱮᱫ ᱠᱚᱣᱟ, ᱟᱨ ᱚᱱᱟ ᱞᱮᱠᱟᱛᱮ ᱚᱱᱟ ᱫᱮᱠᱷᱟᱣ ᱠᱟᱛᱮ ᱥᱮ ᱩᱱᱠᱩ ᱜᱤᱫᱽᱨᱟᱹ ᱫᱮᱠᱷᱟᱣ ᱠᱟᱛᱮ ᱟᱹᱰᱤ ᱴᱟᱠᱟ ᱠᱤᱱ ᱤᱱᱠᱟᱢ ᱫᱟᱠᱤᱱ, ᱟᱹᱰᱤ ᱞᱟᱠᱷ ᱞᱟᱠᱷ ᱴᱟᱠᱟ ᱠᱤᱱ ᱤᱱᱠᱟᱢ ᱫᱟᱠᱤᱱ᱾ ᱢᱮᱱᱠᱷᱟᱱ ᱥᱟᱹᱨᱤ ᱜᱮ ᱛᱮᱦᱮᱧ ᱠᱩᱠᱞᱤ ᱦᱤᱡᱩᱜ ᱠᱟᱱᱟ, ᱩᱱᱠᱤᱱ ᱞᱟᱠᱷ ᱞᱟᱠᱷ ᱴᱟᱠᱟ ᱠᱤᱱ ᱤᱱᱠᱟᱢ ᱟᱠᱟᱫᱟ, ᱱᱚᱣᱟ ᱞᱟᱠᱷ ᱞᱟᱠᱷ ᱴᱟᱠᱟ ᱤᱱᱠᱟᱢ ᱠᱟᱛᱮ ᱛᱮᱦᱮᱧ ᱩᱱᱠᱤᱱ ᱛᱮᱦᱮᱧ ᱪᱮᱫ ᱠᱤᱱ ᱪᱤᱠᱟᱹ ᱠᱮᱫᱟ ᱱᱚᱣᱟ ᱞᱟᱠᱷ ᱞᱟᱠᱷ ᱴᱟᱠᱟ ᱛᱮ? ᱦᱩᱭ ᱫᱟᱲᱮᱭᱟᱜᱼᱟ ᱩᱱᱠᱤᱱ ᱢᱟᱨᱟᱝ ᱨᱟᱡᱽ ᱯᱨᱚᱥᱟᱫᱽ ᱞᱮᱠᱟᱱᱟᱜ ᱯᱟᱠᱟ ᱵᱤᱞᱰᱤᱝ ᱠᱤᱱ ᱵᱮᱱᱟᱣ ᱠᱟᱣᱱᱟ ᱠᱤᱱ, ᱦᱩᱭ ᱫᱟᱲᱮᱭᱟᱜᱼᱟ ᱩᱱᱠᱤᱱ ᱜᱟᱹᱲᱤ ᱵᱟᱹᱲᱤ, ᱢᱚᱴᱚᱨ ᱥᱟᱭᱠᱮᱞ, ᱱᱤᱝᱠᱟᱹᱱᱟᱜ ᱟᱹᱰᱤ ᱟᱭᱢᱟ ᱡᱤᱱᱤᱥ ᱠᱤᱱ ᱠᱤᱨᱤᱧ ᱠᱟᱣᱱᱟ ᱠᱤᱱ᱾ ᱱᱤᱝᱠᱟᱹᱱᱟᱜ ᱟᱹᱰᱤ ᱟᱭᱢᱟ ᱩᱭᱦᱟᱹᱨ ᱦᱤᱡᱩᱜ ᱠᱟᱱ ᱛᱟᱠᱚᱣᱟ ᱛᱮᱦᱮᱧ ᱡᱟᱦᱟᱸᱭ ᱠᱚ ᱱᱤᱝᱠᱟᱹᱱᱟᱜ ᱠᱟᱛᱷᱟ ᱠᱚ ᱞᱟᱹᱭ ᱞᱮᱫᱟ᱾ ᱢᱮᱱᱮᱠ ᱱᱚᱣᱟ ᱵᱷᱤᱰᱤᱭᱳ ᱮᱛᱚᱦᱚᱵ ᱨᱮ ᱡᱟᱦᱟᱸ ᱯᱮ ᱧᱮᱞ ᱠᱮᱫᱟ ᱡᱮ ᱢᱟᱞᱚᱛᱤ ᱢᱩᱨᱢᱩ ᱟᱨ ᱵᱟᱝ ᱵᱟᱝᱠᱟ ᱢᱩᱨᱢᱩ ᱛᱟᱹᱠᱤᱱ ᱡᱟᱦᱟᱸ ᱞᱮᱠᱟ ᱢᱟᱥᱴᱟᱨ ᱢᱟᱭᱤᱱᱰ ᱠᱤᱱ ᱠᱷᱮᱞᱟᱣ ᱠᱟᱫᱟ, ᱟᱨ ᱱᱚᱣᱟ ᱢᱟᱥᱴᱟᱨ ᱢᱟᱭᱤᱱᱰ ᱠᱷᱮᱞᱟᱣ ᱠᱟᱛᱮ ᱛᱮᱦᱮᱧ ᱞᱟᱠᱷ ᱞᱟᱠᱷ ᱴᱟᱠᱟ ᱠᱤᱱ ᱤᱱᱠᱟᱢ ᱫᱟᱠᱤᱱ, ᱱᱤᱝᱠᱟᱹᱱᱟᱜ ᱡᱟᱦᱟᱸᱭ ᱠᱚᱣᱟᱜ ᱢᱚᱱᱮ ᱨᱮ ᱢᱚᱱᱳᱵᱷᱟᱵ ᱦᱤᱡᱩᱜ ᱠᱟᱱ ᱛᱟᱠᱚᱣᱟ, ᱱᱩᱠᱩ ᱠᱚ ᱞᱟᱹᱞᱟᱹᱭ ᱠᱟᱱᱟ ᱠᱚ᱾ ᱢᱮᱱᱠᱷᱟᱱ ᱛᱮᱦᱮᱧ ᱱᱚᱣᱟ ᱨᱮᱱᱟᱜ ᱡᱟᱦᱟᱸ ᱚᱨᱡᱚ, ᱛᱮᱦᱮᱧ ᱡᱟᱦᱟᱸ ᱞᱮᱠᱟ ᱥᱳᱥᱟᱞ ᱢᱤᱰᱤᱭᱟ ᱨᱮ ᱡᱟᱦᱟᱸ ᱞᱮᱠᱟ ᱠᱤᱱ ᱵᱷᱟᱭᱨᱟᱞ ᱱᱟᱠᱤᱱ ᱵᱟᱝᱠᱟ ᱢᱩᱨᱢᱩ ᱟᱨ ᱵᱟᱝ ᱢᱟᱞᱚᱛᱤ ᱢᱩᱨᱢᱩ, ᱟᱨ ᱚᱱᱟ ᱯᱚᱨᱮ ᱚᱱᱟ ᱨᱮᱱᱟᱜ ᱚᱨᱡᱚ ᱡᱟᱦᱟᱸ ᱞᱮᱠᱟ ᱵᱚᱱ ᱧᱟᱢ ᱟᱠᱟᱫᱟ, ᱥᱟᱹᱨᱤᱜᱮ ᱛᱮᱦᱮᱧ ᱱᱚᱣᱟ ᱡᱩᱫᱤ ᱵᱚᱱ ᱧᱮᱞᱟ, ᱟᱵᱚ ᱵᱚᱱ ᱦᱟᱦᱟᱲᱟ ᱩᱛᱟᱹᱨᱚᱜᱼᱟ᱾ ᱥᱟᱹᱨᱤᱜᱮ ᱛᱮᱦᱮᱧ ᱱᱤᱱᱟᱹᱜ ᱢᱤᱫᱴᱟᱝ ᱯᱚᱨᱤᱵᱚᱨᱛᱚᱱ ᱦᱩᱭᱩᱜᱼᱟ, ᱡᱟᱦᱟᱸ ᱯᱚᱨᱤᱵᱚᱨᱛᱚᱱ ᱫᱚ ᱥᱟᱹᱨᱤᱜᱮ ᱟᱵᱚ ᱩᱭᱦᱟᱹᱨ ᱪᱤᱱᱛᱟᱹ ᱛᱮᱦᱚᱸ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱤᱱᱟᱹᱜ ᱢᱟᱨᱟᱝ ᱥᱳᱥᱟᱞ ᱢᱤᱰᱤᱭᱟ ᱛᱟᱞᱟᱛᱮ ᱵᱷᱟᱭᱨᱟᱞ ᱠᱟᱛᱮ ᱛᱮᱦᱮᱧ ᱱᱤᱱᱟᱹᱜ ᱢᱟᱨᱟᱝ ᱚᱱᱟ ᱡᱤᱞᱤᱝ ᱥᱮᱨᱮᱧ ᱟᱛᱳ ᱨᱮ ᱮᱰᱩᱠᱮᱥᱚᱱ ᱨᱮᱱᱟᱜ ᱩᱛᱱᱟᱹᱣ ᱦᱩᱭᱩᱜᱼᱟ ᱥᱮ ᱰᱮᱵᱷᱞᱚᱯ ᱦᱩᱭᱩᱜᱼᱟ, ᱱᱚᱣᱟ ᱵᱟᱝ ᱵᱚᱱ ᱩᱭᱦᱟᱹᱨ ᱞᱮᱫᱟ᱾ ᱢᱮᱱᱠᱷᱟᱱ ᱪᱮᱫ ᱞᱮᱠᱟᱱᱟᱜ ᱰᱮᱵᱷᱞᱚᱯ ᱦᱩᱭ ᱞᱮᱱᱟ ᱟᱨ ᱵᱟᱝ ᱪᱮᱫ ᱞᱮᱠᱟᱛᱮ ᱚᱸᱰᱮ ᱜᱤᱫᱽᱨᱟᱹ ᱠᱤᱱ ᱯᱟᱲᱦᱟᱣ ᱠᱚ ᱛᱟᱦᱮᱸᱫ, ᱱᱚᱣᱟ ᱤᱫᱤ ᱠᱟᱛᱮ ᱡᱟᱦᱟᱸ ᱞᱮᱠᱟ ᱟᱵᱚ ᱵᱚᱱ ᱧᱮᱞ ᱟᱠᱟᱫᱟ ᱵᱚᱱ ᱥᱳᱥᱟᱞ ᱢᱤᱰᱤᱭᱟ ᱨᱮ, ᱫᱤᱞ ᱠᱷᱟᱱ ᱥᱮᱨ ᱢᱤᱫᱴᱟᱝ ᱡᱟᱦᱟᱸ ᱤᱭᱩᱴᱩᱵᱟᱨ ᱥᱮ ᱵᱞᱚᱜᱟᱨ ᱢᱤᱫᱴᱟᱝ ᱥᱮ ᱥᱟᱶᱛᱟ ᱥᱩᱥᱟᱹᱨᱤᱭᱟᱹ ᱡᱟᱦᱟᱸ ᱞᱮᱠᱟᱭ ᱦᱮᱱᱟᱭᱟ, ᱱᱩᱭ ᱢᱤᱫᱴᱟᱝ ᱵᱷᱤᱰᱤᱭᱳᱭ ᱮᱢ ᱞᱮᱫᱟ ᱟᱨ ᱚᱱᱟ ᱠᱷᱚᱱᱟᱜ ᱜᱮ ᱢᱟᱞᱚᱛᱤ ᱢᱩᱨᱢᱩ ᱟᱵᱚ ᱡᱚᱛᱚ ᱦᱚᱲ ᱵᱚᱱ ᱴᱷᱤᱠᱟᱹᱭᱮᱭᱟ ᱵᱚᱱ᱾ ᱟᱨ ᱚᱱᱟ ᱛᱟᱭᱱᱚᱢ ᱛᱟᱭᱱᱚᱢ ᱛᱮ ᱡᱟᱦᱟᱸ ᱞᱮᱠᱟ ᱱᱤᱛᱚᱜ ᱨᱤᱥᱮᱱᱴ ᱟᱨᱦᱚᱸ ᱫᱤᱞ ᱠᱷᱟᱱ ᱥᱮᱨ ᱢᱟᱞᱚᱛᱤ ᱢᱩᱨᱢᱩ ᱤᱫᱤ ᱠᱟᱛᱮ ᱡᱟᱦᱟᱸ ᱵᱷᱤᱰᱤᱭᱳᱭ ᱟᱹᱜᱩ ᱠᱟᱫᱟ, ᱱᱚᱣᱟ ᱵᱷᱤᱰᱤᱭᱳ ᱥᱟᱹᱨᱤᱜᱮ ᱧᱮᱞ ᱞᱮᱠᱷᱟᱱ ᱚᱵᱟᱠ ᱵᱚᱱ ᱵᱩᱡᱷᱟᱹᱣᱟ, ᱥᱟᱹᱨᱤᱜᱮ ᱱᱚᱣᱟ ᱵᱷᱤᱰᱤᱭᱳ ᱵᱚᱱ ᱧᱮᱞ ᱞᱮᱠᱷᱟᱱ ᱦᱟᱦᱟᱲᱟᱜ ᱵᱚᱱ ᱵᱩᱡᱷᱟᱹᱣᱟ᱾ ᱢᱟ ᱮᱱᱠᱷᱟᱱ ᱚᱱᱟ ᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ, ᱛᱟᱨᱯᱚᱨᱮ ᱛᱮᱦᱮᱧ ᱱᱚᱣᱟ ᱵᱷᱤᱰᱤᱭᱳ ᱨᱮᱱᱟᱜ ᱜᱟᱞᱚᱪ ᱜᱟᱯᱟᱞᱢᱟᱨᱟᱣ ᱨᱮᱱᱟᱜ ᱟᱨᱦᱚᱸ ᱞᱟᱦᱟ ᱥᱮᱫ ᱵᱚ ᱪᱟᱞᱟᱜᱼᱟ᱾ আগে যে স্কুলটা মালতী দেবীর দেখেছিলে, এই ভিডিওটাতে সম্পূর্ণ আলাদা পরিস্থিতি। এই যে মালতী দেবী শিক্ষালয়, গ্রামবাসীদের জন্য বিনা পয়সায় বিদ্যালয়, ঠিকানা সব এখানে দেওয়া আছে, বড় একটা গেট। ম্যাডাম, হ্যাঁ? ভালো আছেন? ভালো আছি, জোহার। জোহার, জোহার। তোমরা কেমন আছো? ᱥᱟᱹᱨᱤᱜᱮ ᱛᱮᱦᱮᱧ ᱫᱤᱞ ᱠᱷᱟᱱ ᱥᱮᱨᱟᱜ ᱱᱚᱣᱟ ᱵᱷᱤᱰᱤᱭᱳ ᱧᱮᱞ ᱠᱟᱛᱮ ᱟᱹᱰᱤ ᱦᱟᱦᱟᱲᱟᱜ ᱵᱩᱡᱷᱟᱹᱜ ᱠᱟᱱᱟ, ᱟᱹᱰᱤ ᱜᱚᱨᱚᱵᱽ ᱵᱩᱡᱷᱟᱹᱜ ᱠᱟᱱᱟ᱾ ᱛᱮᱦᱮᱧ ᱡᱤᱞᱤᱝ ᱥᱮᱨᱮᱧ ᱟᱛᱳ ᱨᱮ ᱮᱰᱩᱠᱮᱥᱚᱱ ᱨᱮᱱᱟᱜ ᱱᱤᱱᱟᱹᱜ ᱜᱟᱱ ᱰᱮᱵᱷᱞᱚᱯ ᱦᱩᱭ ᱫᱟᱲᱮᱭᱟᱜᱼᱟ, ᱱᱚᱣᱟ ᱟᱵᱚ ᱛᱤᱥ ᱦᱚᱸ ᱵᱟᱝ ᱵᱚᱱ ᱩᱭᱦᱟᱹᱨ ᱵᱷᱟᱹᱵᱤᱛ ᱟᱠᱟᱫᱟ᱾ ᱛᱮᱦᱮᱧ ᱚᱱᱟ ᱡᱟᱭᱜᱟ ᱨᱮ ᱡᱟᱦᱟᱸ ᱞᱮᱠᱟ ᱮᱠᱫᱚᱢ ᱨᱮᱞᱤᱝ ᱛᱮᱠᱚ ᱜᱷᱮᱨᱟᱣ ᱠᱟᱫᱟ, ᱡᱟᱦᱟᱸ ᱞᱮᱠᱟ ᱚᱱᱟ ᱡᱟᱭᱜᱟ ᱨᱮ ᱩᱛᱱᱟᱹᱣ ᱨᱮᱱᱟᱜ ᱠᱚ ᱠᱟᱹᱢᱤ ᱠᱮᱫᱟ ᱠᱚ, ᱡᱟᱦᱟᱸ ᱞᱮᱠᱟ ᱟᱹᱠᱤᱱ ᱚᱸᱰᱮ ᱴᱟᱠᱟ ᱯᱩᱭᱥᱟᱹ ᱠᱤᱱ ᱧᱟᱢ ᱟᱠᱟᱫᱟ, ᱟᱨ ᱵᱟᱝ ᱴᱟᱠᱟ ᱯᱩᱭᱥᱟᱹ ᱡᱟᱦᱟᱸ ᱞᱮᱠᱟ ᱟᱵᱚ ᱥᱟᱱᱟᱢ ᱠᱚᱜᱮ ᱥᱳᱥᱟᱞ ᱢᱤᱰᱤᱭᱟ ᱛᱟᱞᱟᱛᱮ ᱧᱮᱞ ᱠᱟᱛᱮ ᱡᱟᱦᱟᱸ ᱞᱮᱠᱟ ᱵᱚᱱ ᱜᱚᱲᱚ ᱠᱟᱜ ᱠᱤᱱᱟ ᱵᱚᱱ, ᱥᱟᱯᱳᱨᱴ ᱠᱟᱜ ᱠᱤᱱᱟ ᱵᱚᱱ, ᱚᱸᱰᱮ ᱚᱱᱟ ᱯᱩᱭᱥᱟᱹ ᱡᱟᱦᱟᱸ ᱛᱤᱱᱟᱹᱜ ᱠᱤᱱ ᱧᱟᱢ ᱟᱠᱟᱫᱟ ᱡᱷᱚᱛᱚ ᱚᱱᱟ ᱨᱮᱠᱤᱱ ᱠᱷᱚᱨᱪᱟ ᱟᱠᱟᱫᱟ᱾ ᱢᱮᱱᱠᱷᱟᱱ ᱛᱮᱦᱮᱧ ᱡᱟᱦᱟᱸᱭ ᱠᱚᱠᱚ ᱞᱟᱹᱞᱟᱹᱭ ᱠᱟᱱᱟ ᱡᱮ ᱢᱟᱥᱴᱟᱨ ᱢᱟᱭᱤᱱᱰ ᱠᱤᱱ ᱠᱷᱮᱞᱟᱣ ᱟᱠᱟᱫᱟ, ᱞᱟᱠᱷ ᱞᱟᱠᱷ ᱴᱟᱠᱟ ᱠᱤᱱ ᱤᱱᱠᱟᱢ ᱫᱟᱠᱤᱱ, ᱚᱸᱰᱮ ᱵᱤᱱᱟᱹ ᱯᱚᱭᱥᱟ ᱛᱮ ᱜᱤᱫᱽᱨᱟᱹ ᱵᱟᱹᱠᱤᱱ ᱯᱟᱲᱦᱟᱣᱮᱫ ᱠᱚᱣᱟ ᱠᱤᱱ, ᱱᱤᱝᱠᱟᱹ ᱡᱟᱦᱟᱸ ᱠᱟᱛᱷᱟ ᱯᱮ ᱞᱟᱹᱭᱮᱫ ᱛᱟᱵᱚᱱᱟ, ᱤᱧ ᱫᱚᱧ ᱞᱟᱹᱭᱟ ᱟᱯᱮ ᱠᱚᱫᱚ ᱥᱟᱱᱛᱟᱲ ᱥᱟᱶᱛᱟ ᱟᱨ ᱵᱟᱝ ᱟᱵᱚ ᱨᱮᱸᱜᱮᱡ ᱱᱟᱪᱟᱨ ᱜᱤᱫᱽᱨᱟᱹ ᱠᱚ ᱪᱮᱫ ᱞᱮᱠᱟᱛᱮ ᱮᱰᱩᱠᱮᱥᱚᱱ ᱞᱮᱠᱟᱛᱮ ᱠᱚ ᱰᱮᱵᱷᱞᱚᱯᱚᱜᱼᱟ, ᱱᱚᱣᱟ ᱫᱚ ᱵᱟᱝ ᱯᱮ ᱩᱭᱦᱟᱹᱨ ᱫᱟᱯᱮ, ᱥᱮ ᱱᱚᱣᱟ ᱩᱭᱦᱟᱹᱨ ᱵᱷᱟᱵᱽᱱᱟ ᱫᱚ ᱟᱯᱮᱭᱟᱜ ᱢᱚᱱᱮ ᱨᱮᱫᱚ ᱵᱟᱹᱱᱩᱜ ᱛᱟᱯᱮᱭᱟ᱾ ᱟᱨ ᱚᱱᱟ ᱠᱷᱟᱹᱛᱤᱨ ᱛᱮᱦᱮᱧ ᱥᱳᱥᱟᱞ ᱢᱤᱰᱤᱭᱟ ᱨᱮ ᱦᱮᱡ ᱠᱟᱛᱮ ᱱᱤᱝᱠᱟᱹᱱᱟᱜ ᱟᱝ ᱵᱟᱝ ᱠᱟᱛᱷᱟ ᱯᱮ ᱞᱟᱹᱭᱫᱟ, ᱟᱨ ᱡᱟᱦᱟᱸ ᱫᱚ ᱦᱩᱭᱩᱜ ᱠᱟᱱᱟ ᱛᱮᱦᱮᱧ ᱥᱳᱥᱟᱞ ᱢᱤᱰᱤᱭᱟ ᱨᱮ ᱡᱟᱦᱟᱸ ᱞᱮᱠᱟᱱᱟᱜ ᱠᱟᱛᱷᱟ ᱯᱮ ᱞᱟᱹᱭ ᱠᱮᱫᱟ, ᱟᱨ ᱱᱚᱣᱟ ᱥᱳᱥᱟᱞ ᱢᱤᱰᱤᱭᱟ ᱱᱤᱝᱠᱟᱹᱱᱟᱜ ᱠᱟᱛᱷᱟ ᱦᱟᱯᱮᱱ ᱫᱟᱨᱟᱢ ᱟᱨᱦᱚᱸ ᱮᱴᱟᱜ ᱠᱚ ᱤᱫᱤ ᱠᱟᱛᱮ ᱡᱩᱫᱤ ᱯᱮ ᱞᱟᱹᱭᱟᱯᱮ, ᱟᱨ ᱚᱱᱟ ᱡᱟᱭᱜᱟ ᱨᱮ ᱛᱮᱦᱮᱧ ᱵᱟᱝᱠᱟ ᱢᱩᱨᱢᱩ ᱟᱨ ᱵᱟᱝ ᱢᱟᱞᱚᱛᱤ ᱢᱩᱨᱢᱩ ᱛᱟᱹᱠᱤᱱ ᱡᱟᱦᱟᱸ ᱞᱮᱠᱟ ᱚᱸᱰᱮ ᱠᱤᱱ ᱰᱮᱵᱷᱞᱚᱯ ᱟᱠᱟᱫᱟ, ᱡᱟᱦᱟᱸ ᱞᱮᱠᱟ ᱠᱤᱱ ᱠᱟᱹᱢᱤ, ᱱᱩᱠᱤᱱ ᱡᱟᱦᱟᱸ ᱞᱮᱠᱟ ᱠᱤᱱ ᱠᱟᱹᱢᱤ ᱠᱟᱫᱟ, ᱱᱩᱠᱩ ᱧᱮᱞ ᱠᱟᱛᱮ ᱛᱮᱦᱮᱧ ᱡᱟᱦᱟᱸ ᱞᱮᱠᱟ ᱮᱴᱟᱜ ᱦᱚᱲ ᱡᱩᱫᱤ ᱠᱚ ᱠᱟᱹᱢᱤᱭᱟᱠᱚ, ᱟᱨ ᱱᱚᱣᱟ ᱞᱮᱠᱟᱛᱮ ᱛᱮᱦᱮᱧ ᱟᱯᱮ ᱡᱟᱦᱟᱸᱭ ᱠᱚ ᱱᱤᱝᱠᱟᱹᱱ ᱟᱝ ᱵᱟᱝ ᱩᱞᱴᱟᱹ ᱯᱟᱞᱴᱟ ᱠᱟᱛᱷᱟ ᱯᱮ ᱞᱟᱹᱭ ᱮᱫᱟ, ᱟᱨ ᱱᱩᱠᱩ ᱠᱚ ᱦᱟᱯᱮᱱ ᱫᱤᱱ ᱨᱮ ᱱᱤᱝᱠᱟᱹᱱᱟᱜ ᱰᱮᱵᱷᱞᱚᱯ ᱨᱮᱱᱟᱜ ᱠᱟᱹᱢᱤ ᱥᱮ ᱥᱟᱶᱛᱟ ᱞᱟᱦᱟᱱᱛᱤ ᱢᱟ ᱱᱤᱝᱠᱟᱹᱱᱟᱜ ᱠᱟᱹᱢᱤ ᱠᱷᱚᱱᱟᱜ ᱟᱯᱮ ᱞᱮᱠᱟᱱ ᱦᱚᱲ ᱠᱚᱜᱮ ᱱᱩᱠᱩ ᱫᱚ ᱵᱟᱝ ᱯᱮ ᱞᱟᱦᱟ ᱦᱚᱪᱚ ᱟᱠᱚᱣᱟ, ᱟᱯᱮ ᱞᱮᱠᱟᱱ ᱦᱚᱲ ᱠᱚᱜᱮ ᱱᱩᱠᱩ ᱫᱚ ᱛᱟᱭᱚᱢ ᱥᱮᱫ ᱯᱮ ᱜᱚᱦᱚᱲ ᱠᱚᱣᱟ ᱯᱮ, ᱜᱚᱦᱚᱲ ᱠᱚᱣᱟ᱾ ᱟᱨ ᱚᱱᱟ ᱞᱮᱠᱟ ᱫᱤᱞᱠᱷᱟᱱ ᱥᱮᱱ ᱟᱨ ᱢᱤᱫᱴᱟᱝ, ᱚᱸᱰᱮ ᱢᱤᱫᱴᱟᱝ ᱟᱹᱰᱤ ᱱᱟᱯᱟᱭ ᱢᱤᱫᱴᱟᱝ ᱫᱟᱹᱭᱠᱟᱹᱭ ᱮᱢ ᱟᱠᱟᱫᱟ᱾ ᱢᱮᱱᱮ ᱟᱵᱚᱣᱟᱜ ᱛᱤ ᱡᱚᱠᱷᱚᱱ ᱪᱮᱛᱟᱱ ᱥᱮᱫ ᱵᱚᱱ ᱨᱟᱠᱟᱵᱟ, ᱛᱟᱦᱚᱞᱮ ᱚᱱᱟ ᱥᱟᱶ ᱥᱟᱶᱛᱮ ᱟᱵᱚ ᱟᱨ ᱢᱤᱫ ᱦᱚᱲᱟᱜ ᱛᱤ ᱡᱩᱫᱤ ᱵᱚᱱ ᱥᱟᱵ ᱨᱟᱠᱟᱵᱟ ᱵᱚᱱ, ᱛᱟᱦᱚᱞᱮ ᱩᱱᱤᱭᱟᱜ ᱛᱤ ᱨᱟᱠᱟᱵᱚᱜ ᱛᱟᱭᱟ᱾ ᱟᱨ ᱡᱩᱫᱤ ᱟᱵᱚ ᱟᱵᱚᱣᱟᱜ ᱛᱤ ᱵᱚᱱ ᱟᱬᱜᱚᱭ ᱛᱟᱵᱚᱱᱟ, ᱟᱭᱟᱜ ᱛᱤ ᱦᱚᱸ ᱟᱬᱜᱚᱱ ᱛᱟᱭᱟ᱾ ᱢᱮᱱᱮ ᱠᱟᱛᱷᱟ ᱫᱚ ᱥᱤᱫᱷᱟᱹ ᱥᱤᱫᱷᱟᱹ ᱱᱚᱝᱠᱟ ᱞᱟᱹᱭ ᱜᱟᱱᱚᱜᱼᱟ ᱡᱮ ᱟᱵᱚ ᱡᱩᱫᱤ ᱵᱚᱱ ᱞᱟᱦᱟᱱᱛᱤᱜᱼᱟ, ᱟᱵᱚ ᱡᱩᱫᱤ ᱵᱚᱱ ᱰᱮᱵᱷᱞᱚᱯᱚᱜᱼᱟ, ᱛᱟᱦᱚᱞᱮ ᱚᱱᱟ ᱥᱟᱶ ᱥᱟᱶᱛᱮ ᱟᱵᱚ ᱟᱨ ᱢᱤᱫ ᱦᱚᱲ ᱵᱚᱱ ᱰᱮᱵᱷᱞᱚᱯ ᱫᱟᱲᱮᱭᱟᱜᱼᱟ, ᱟᱨ ᱢᱤᱫ ᱦᱚᱲ ᱵᱚᱱ ᱞᱟᱦᱟᱱᱛᱤ ᱫᱟᱲᱮᱭᱟᱜᱼᱟ᱾ ᱢᱮᱱᱠᱷᱟᱱ ᱟᱵᱚ ᱡᱩᱫᱤ ᱵᱚᱱ ᱪᱟᱹᱭ ᱠᱟᱱᱟ, ᱤᱧ ᱵᱟᱹᱧ ᱰᱮᱵᱷᱞᱚᱯ ᱫᱟᱲᱮᱭᱟᱜ ᱠᱟᱱᱟ ᱥᱮ ᱤᱧ ᱵᱟᱹᱧ ᱰᱮᱵᱷᱞᱚᱯᱚᱜᱼᱟ, ᱮᱴᱟᱜ ᱦᱚᱲ ᱦᱚᱸ ᱵᱟᱹᱧ ᱰᱮᱵᱷᱞᱚᱯ ᱦᱚᱪᱚᱣᱟᱭᱟ, ᱟᱨ ᱚᱱᱟ ᱞᱮᱠᱟᱛᱮ ᱩᱱᱤ ᱦᱚᱸᱧ ᱜᱚᱦᱚᱲ ᱟᱬᱜᱚᱭᱮᱭᱟ, ᱱᱤᱝᱠᱟᱹᱱᱟᱜ ᱫᱟᱹᱭᱠᱟᱹ ᱜᱮ ᱞᱟᱹᱭ ᱠᱟᱫᱟᱭ ᱫᱤᱞᱠᱷᱟᱱ ᱥᱮᱨ᱾ ᱢᱟ ᱮᱱᱠᱷᱟᱱ ᱚᱱᱟ ᱵᱷᱤᱰᱤᱭᱳ ᱨᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ যদি আমি উপরে করি, কি হচ্ছে? আমার হাত উপরে উঠছে, মানে ম্যাডামকে আমি উপরে তুললে আমি নিজেও উপরে উঠছি। আর এই ম্যাডামকে যদি আমি নিচে নামানোর চেষ্টা করি, তাহলে কি হচ্ছে? আমার হাতটাকেও নামাতে হচ্ছে। ᱟᱫᱚ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱡᱟᱦᱟᱸ ᱞᱮᱠᱟ ᱯᱮ ᱵᱩᱡᱷᱟᱹᱣ ᱫᱟᱲᱮᱭᱟᱜ ᱛᱟᱵᱚᱱᱟ ᱯᱮ, ᱚᱱᱟᱨᱮ ᱱᱚᱜᱼᱚᱭ ᱛᱮᱦᱮᱧ ᱡᱟᱦᱟᱸ ᱞᱮᱠᱟ ᱢᱟᱞᱚᱛᱤ ᱢᱩᱨᱢᱩ ᱡᱟᱛᱮ ᱞᱟᱦᱟ ᱥᱮᱫ ᱟᱞᱚᱭ ᱞᱟᱦᱟᱜ ᱢᱟᱭ, ᱡᱟᱛᱮ ᱢᱟᱞᱚᱛᱤ ᱢᱩᱨᱢᱩ ᱡᱟᱦᱟᱸ ᱛᱤᱱᱟᱹᱜ ᱜᱟᱱᱮ ᱧᱩᱛᱩᱢ ᱟᱠᱟᱱᱟ, ᱧᱩᱛᱩᱢ ᱟᱞᱚᱭ ᱠᱟᱢᱟᱣ ᱫᱟᱲᱮᱭᱟᱜ ᱢᱟ, ᱟᱨ ᱵᱟᱝ ᱧᱩᱛᱩᱢ ᱡᱟᱦᱟᱸ ᱞᱮᱠᱟ ᱦᱩᱭ ᱟᱠᱟᱱ ᱫᱚ ᱚᱱᱟ ᱠᱷᱚᱱ ᱟᱨᱦᱚᱸ ᱞᱟᱛᱟᱨ ᱥᱮᱫ ᱮ ᱟᱬᱜᱚᱱ ᱢᱟᱭ᱾ ᱢᱟᱱᱮ ᱟᱡ ᱡᱟᱦᱟᱸ ᱥᱟᱶᱛᱟ ᱨᱮᱱᱟᱜ ᱞᱟᱦᱟᱱᱛᱤ ᱞᱟᱹᱜᱤᱫ ᱡᱟᱦᱟᱸᱭ ᱠᱟᱹᱢᱤ ᱠᱟᱱᱟᱭ, ᱥᱟᱶᱛᱟ ᱡᱟᱦᱟᱸ ᱞᱮᱠᱟ ᱟᱵᱚᱣᱟᱜ ᱞᱟᱦᱟᱱᱛᱤ ᱥᱮᱫ ᱪᱟᱞᱟᱜ ᱢᱟ, ᱱᱚᱣᱟ ᱡᱟᱛᱮ ᱟᱞᱚᱭ ᱠᱟᱹᱢᱤ ᱫᱟᱲᱮᱭᱟᱜ ᱢᱟ᱾ ᱟᱨ ᱚᱱᱟ ᱞᱮᱠᱟᱛᱮ ᱛᱮᱦᱮᱧ ᱟᱹᱰᱤ ᱟᱭᱢᱟ ᱥᱳᱥᱟᱞ ᱢᱤᱰᱤᱭᱟ ᱨᱮ ᱟᱹᱲᱤᱥ ᱯᱟᱹᱲᱤᱥ ᱨᱚᱲ ᱠᱚ ᱪᱷᱩᱴᱟᱹᱣ ᱞᱮᱱᱟ ᱠᱤᱪᱷᱩ ᱜᱟᱱ ᱦᱚᱲ᱾ ᱢᱮᱱᱠᱷᱟᱱ ᱩᱱᱠᱩᱣᱟᱜ ᱩᱭᱦᱟᱹᱨ ᱵᱟᱝ, ᱩᱱᱠᱩᱣᱟᱜ ᱫᱤᱥᱟᱹ ᱛᱟᱦᱮᱸ ᱠᱟᱱᱟ ᱡᱮ ᱤᱧ ᱵᱟᱹᱧ ᱰᱮᱵᱷᱞᱚᱯᱚᱜᱼᱟ ᱟᱨ ᱚᱱᱟ ᱥᱟᱶ ᱥᱟᱶᱛᱮ ᱤᱧ ᱮᱴᱟᱜ ᱦᱚᱲ ᱦᱚᱸ ᱵᱟᱹᱧ ᱰᱮᱵᱷᱞᱚᱯ ᱦᱚᱪᱚᱣᱟᱭᱟ ᱥᱮ ᱵᱟᱹᱧ ᱞᱟᱦᱟᱱᱛᱤ ᱦᱚᱪᱚᱣᱟᱭᱟ ᱥᱮ ᱵᱟᱹᱧ ᱩᱛᱱᱟᱹᱣ ᱦᱚᱪᱚᱣᱟᱭᱟ᱾ ᱱᱤᱝᱠᱟᱹᱱᱟᱜ ᱢᱚᱱᱳᱵᱷᱟᱵ ᱛᱟᱦᱮᱸ ᱠᱟᱱ ᱛᱟᱠᱚᱣᱟ᱾ ᱟᱨ ᱚᱱᱟ ᱠᱷᱟᱹᱛᱤᱨ ᱛᱮ ᱛᱮᱦᱮᱧ ᱢᱟᱞᱚᱛᱤ ᱢᱩᱨᱢᱩ ᱤᱫᱤ ᱠᱟᱛᱮ, ᱵᱟᱝᱠᱟ ᱢᱩᱨᱢᱩ ᱤᱫᱤ ᱠᱟᱛᱮ ᱟᱹᱰᱤ ᱟᱭᱢᱟ ᱩᱞᱴᱟᱹ ᱯᱟᱞᱴᱟ ᱟᱹᱲᱤᱥ ᱯᱟᱹᱲᱤᱥ ᱠᱟᱛᱷᱟ ᱠᱚ ᱞᱟᱹᱭ ᱠᱮᱫᱟ᱾ ᱟᱨ ᱱᱩᱠᱩ ᱠᱚᱫᱚ ᱛᱮᱦᱮᱧ ᱡᱳᱜᱽᱜᱚ ᱡᱚᱵᱟᱵ ᱠᱚ ᱧᱟᱢ ᱟᱠᱟᱫᱟ, ᱡᱟᱦᱟᱸ ᱫᱚ ᱦᱩᱭᱩᱜ ᱠᱟᱱᱟ ᱱᱤᱛᱚᱜ ᱢᱟᱞᱚᱛᱤ ᱢᱩᱨᱢᱩᱣᱟᱜ ᱡᱟᱦᱟᱸ ᱚᱱᱟ ᱥᱠᱩᱞ ᱡᱟᱦᱟᱸ ᱞᱮᱠᱟ ᱱᱤᱛᱚᱜ ᱚᱸᱰᱮ ᱞᱟᱦᱟᱱᱛᱤ ᱠᱟᱱᱟ, ᱡᱟᱦᱟᱸ ᱞᱮᱠᱟ ᱱᱤᱛᱚᱜ ᱚᱸᱰᱮ ᱩᱛᱱᱟᱹᱣ ᱟᱠᱟᱱᱟ, ᱥᱟᱹᱨᱤᱜᱮ ᱢᱤᱫᱴᱟᱝ ᱦᱟᱦᱟᱲᱟᱜ ᱢᱤᱫᱴᱟᱝ ᱜᱷᱚᱴᱚᱱᱟ, ᱡᱟᱦᱟᱸ ᱫᱚ ᱦᱩᱭᱩᱜ ᱠᱟᱱᱟ ᱥᱟᱹᱨᱤᱜᱮ ᱤᱧ ᱟᱢ ᱟᱵᱚ ᱞᱮᱠᱟᱱ ᱠᱚ ᱡᱟᱦᱟᱸᱭ ᱠᱚ ᱥᱳᱥᱟᱞ ᱢᱤᱰᱤᱭᱟ ᱨᱮ ᱵᱷᱤᱰᱤᱭᱳ ᱵᱚᱱ ᱛᱮᱭᱟᱨ ᱮᱫᱟ ᱟᱨ ᱵᱟᱝ ᱡᱟᱦᱟᱸᱭ ᱠᱚ ᱵᱷᱤᱰᱤᱭᱳ ᱛᱮᱭᱟᱨ ᱛᱟᱞᱟ ᱛᱮᱦᱮᱧ ᱚᱸᱰᱮ ᱜᱚᱲᱚ ᱜᱚᱯᱚᱲᱚ ᱯᱮ ᱮᱢ ᱟᱠᱟᱫᱟ, ᱩᱱᱠᱩ ᱠᱚ ᱤᱧ ᱯᱟᱦᱴᱟ ᱠᱷᱚᱱᱟᱜ, ᱟᱵᱚ ᱯᱟᱦᱴᱟ ᱠᱷᱚᱱᱟᱜ, ᱱᱚᱣᱟ ᱪᱮᱱᱮᱞ ᱯᱟᱦᱴᱟ ᱠᱷᱚᱱᱟᱜ ᱟᱹᱰᱤ ᱟᱹᱰᱤ ᱥᱟᱭ ᱥᱟᱭ ᱥᱟᱨᱦᱟᱣ ᱛᱟᱦᱮᱱ ᱠᱟᱱᱟ᱾ ᱟᱨ ᱵᱟᱝ ᱦᱟᱯᱮᱱ ᱫᱤᱱ ᱨᱮᱦᱚᱸ ᱱᱤᱝᱠᱟᱹ ᱜᱮ ᱜᱚᱲᱚ ᱜᱚᱯᱚᱲᱚ ᱵᱚᱱ ᱮᱢᱟᱭᱟ ᱢᱟᱞᱚᱛᱤ ᱢᱩᱨᱢᱩ ᱥᱟᱶ ᱥᱟᱶᱛᱮ ᱟᱨᱦᱚᱸ ᱮᱴᱟᱜ ᱠᱚᱦᱚᱸ ᱜᱚᱲᱚ ᱵᱚᱱ ᱮᱢᱟ ᱠᱚ ᱢᱟᱵᱚᱱ᱾ ᱟᱨ ᱦᱟᱯᱮᱱ ᱫᱤᱱ ᱨᱮ ᱱᱤᱝᱠᱟᱹᱱᱟᱜ ᱜᱮ ᱥᱟᱶᱛᱟ ᱥᱩᱥᱟᱹᱨ ᱞᱮᱠᱟᱱᱟᱜ, ᱱᱤᱝᱠᱟᱹᱱᱟᱜ ᱜᱮ ᱥᱟᱶᱛᱟ ᱰᱮᱵᱷᱞᱚᱯ ᱞᱮᱠᱟᱱᱟᱜ ᱠᱚ ᱠᱟᱹᱢᱤ ᱢᱟᱠᱚ᱾ ᱟᱨ ᱱᱚᱣᱟ ᱜᱮ ᱥᱟᱱᱟᱢ ᱠᱚ ᱠᱚᱴᱷᱮᱱ ᱟᱨᱫᱟᱥ ᱛᱟᱦᱮᱱ ᱠᱟᱱᱟ᱾ ᱟᱨ ᱛᱮᱦᱮᱧ ᱡᱟᱦᱟᱸ ᱞᱮᱠᱟ ᱢᱤᱫ ᱵᱟᱨ ᱦᱚᱲ ᱟᱵᱚᱣᱟᱜ ᱥᱟᱶᱛᱟ ᱡᱟᱛᱮ ᱟᱞᱚ ᱞᱟᱦᱟᱱᱛᱤᱜ ᱢᱟ, ᱟᱞᱚ ᱰᱮᱵᱷᱞᱚᱯᱚᱜᱼᱟ, ᱱᱤᱝᱠᱟᱹᱱᱟᱜ ᱠᱚ ᱪᱟᱹᱭ ᱠᱟᱱᱟ, ᱩᱱᱠᱩ ᱠᱚᱦᱚᱸ ᱡᱳᱜᱽᱜᱚ ᱡᱚᱵᱟᱵ ᱵᱚᱱ ᱮᱢᱟ ᱠᱚᱣᱟ᱾ ᱛᱚ ᱢᱮᱱᱠᱷᱟᱱ ᱛᱮᱦᱮᱧᱟᱜ ᱱᱚᱣᱟ ᱵᱷᱤᱰᱤᱭᱳ ᱤᱫᱤ ᱠᱟᱛᱮ ᱟᱯᱮᱭᱟᱜ ᱫᱟᱢᱟᱱ ᱫᱤᱥ ᱦᱩᱫᱤᱥ ᱠᱟᱛᱷᱟ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱮᱦᱮᱧ ᱢᱟᱞᱚᱛᱤ ᱢᱩᱨᱢᱩᱣᱟᱜ ᱥᱠᱩᱞ ᱡᱟᱦᱟᱸ ᱞᱮᱠᱟ ᱟᱯᱜᱨᱮᱰ ᱟᱠᱟᱱᱟ, ᱟᱨ ᱚᱱᱟ ᱞᱮᱠᱟᱛᱮ ᱟᱯᱮᱭᱟᱜ ᱫᱤᱥ ᱦᱩᱫᱤᱥ ᱪᱮᱫ ᱞᱮᱠᱟ ᱟᱨ ᱟᱯᱮ ᱱᱚᱣᱟ ᱨᱮ ᱛᱤᱱᱟᱹᱜ ᱜᱟᱱ ᱜᱚᱲᱚ ᱵᱟᱝ ᱥᱟᱯᱳᱨᱴ ᱪᱮᱫ ᱞᱮᱠᱟ ᱯᱮ ᱮᱢᱚᱜ ᱛᱟᱵᱚᱱᱟ, ᱱᱚᱣᱟ ᱚᱵᱚᱥᱥᱳᱭ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱛᱚ ᱢᱮᱱᱠᱷᱟᱱ ᱛᱮᱦᱮᱧ ᱱᱩᱱᱟᱹᱜ ᱜᱮ, ᱧᱟᱯᱟᱢ ᱟᱵᱚᱱ ᱟᱨᱦᱚᱸ ᱢᱤᱫ ᱱᱟᱣᱟ ᱵᱷᱤᱰᱤᱭᱳ ᱨᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱡᱚᱦᱟᱨ᱾